ᱟᱢ ᱡᱟᱦᱟᱸ ᱞᱮᱠᱟ ᱟᱯᱨᱮᱱᱴᱤᱥ ᱟᱹᱣᱨᱤ ᱡᱚᱭᱮᱱ ᱨᱮ ᱢᱟᱱᱮ ᱢᱤᱫᱴᱮᱱ ᱪᱤᱱᱛᱟ ᱠᱮᱜᱼᱟ, ᱤᱧ ᱡᱚᱭᱮᱱ ᱠᱟᱛᱮ ᱚᱸᱰᱮ ᱪᱮᱫ ᱠᱚᱧ ᱠᱟᱹᱢᱤᱭᱟ? ᱤᱧ ᱢᱟ ᱪᱮᱫ ᱦᱚᱸ ᱵᱟᱹᱧ ᱵᱟᱲᱟᱭᱟ, ᱠᱚᱢᱯᱤᱭᱩᱴᱟᱨ ᱚᱛᱟ ᱵᱟᱹᱧ ᱵᱟᱲᱟᱭᱟ, ᱚᱸᱰᱮ ᱪᱟᱞᱟᱣ ᱠᱟᱛᱮ ᱪᱮᱫ ᱤᱧ ᱪᱤᱠᱟᱹᱭᱟ? ᱚᱱᱟ ᱢᱤᱫᱴᱤᱡ ᱢᱚᱱᱮ ᱨᱮ ᱛᱟᱢ ᱦᱮᱡ ᱮᱱᱟ ᱪᱮ ᱵᱟᱝ? ᱵᱷᱟᱵᱽᱱᱟ ᱦᱮᱡ ᱮᱱᱟ ᱪᱮ ᱵᱟᱝ? ᱦᱚᱸ᱾ ᱛᱚ ᱪᱟᱞᱟᱣ ᱮᱱᱟᱢ, 1 ᱢᱟᱥ ᱯᱚᱨᱮ ᱟᱢ ᱴᱷᱮᱱ ᱢᱤᱫᱴᱤᱡ ᱪᱮᱧᱡᱮᱥ ᱦᱮᱡ ᱮᱱᱟ ᱪᱮ ᱵᱟᱝ? ᱦᱮᱸ, ᱪᱮᱧᱡᱮᱥ ᱦᱮᱡ ᱠᱚᱜᱼᱟ᱾ ᱡᱮᱦᱮᱛᱩ ᱚᱸᱰᱮ ᱢᱤᱫᱴᱤᱡ ᱚᱨᱜᱟᱱᱟᱭᱡᱮᱥᱚᱱ ᱨᱮᱢ ᱠᱟᱹᱢᱤ ᱠᱟᱱᱟ᱾ ᱚᱸᱰᱮ ᱢᱮᱱᱟᱜ ᱠᱚᱣᱟ, HR ᱢᱮᱱᱟᱜ ᱠᱚᱣᱟ, ᱯᱷᱟᱭᱱᱟᱱᱥ ᱢᱮᱱᱟᱜ ᱠᱚᱣᱟ, ᱛᱟᱨᱯᱚᱨᱮ ᱟᱹᱰᱤᱜᱟᱱ ᱵᱷᱤᱱᱟᱹ ᱵᱷᱤᱱᱟᱹ ᱰᱤᱯᱟᱨᱴᱢᱮᱱᱴ ᱢᱮᱱᱟᱜ ᱠᱚᱣᱟ, ᱥᱮᱯᱴᱤ ᱰᱤᱯᱟᱨᱴᱢᱮᱱᱴ ᱢᱮᱱᱟᱜ ᱠᱚᱣᱟ᱾ ᱩᱱᱠᱩ ᱛᱩᱞᱩᱡ ᱟᱢ ᱢᱤᱫᱴᱤᱡ ᱵᱮᱞᱮᱱᱥ ᱫᱚᱦᱚ ᱯᱟᱲᱟᱣ ᱟᱢᱟ᱾ ᱟᱠᱚ ᱡᱟᱦᱟᱸ ᱠᱟᱹᱢᱤ ᱠᱚ ᱮᱢᱟᱢᱟ, ᱚᱱᱟ ᱠᱟᱹᱢᱤ ᱞᱟᱹᱜᱤᱫ ᱮᱢ ᱪᱮᱥᱴᱟᱭᱟ, ᱟᱨ ᱵᱟᱲᱟᱭ ᱠᱟᱜ ᱠᱷᱟᱱᱮᱢ ᱠᱟᱹᱢᱤ ᱠᱟᱛᱮᱢ ᱫᱮᱠᱷᱟᱣᱟ᱾ ᱫᱮᱠᱷᱟᱣ, ᱦᱮᱸ᱾ ᱪᱮ ᱵᱟᱝ? ᱛᱚ ᱚᱱᱠᱟ ᱜᱮ ᱟᱢ ᱢᱤᱫᱴᱤᱡ ᱥᱴᱮᱯ ᱮᱢ ᱢᱟᱲᱟᱝ ᱞᱮᱱ ᱱᱟᱝ ᱱᱟᱣᱟᱱᱟᱜ ᱢᱤᱫᱴᱤᱡ ᱮᱢ ᱪᱮᱫ ᱫᱟᱲᱮᱭᱟᱜᱼᱟ᱾ ᱟᱢ ᱢᱤᱫᱴᱤᱡ ᱦᱚᱨ ᱵᱟᱢ ᱧᱮᱞ ᱟᱠᱟᱫ, ᱢᱤᱫᱴᱤᱡ ᱵᱩᱨᱩᱢ ᱪᱟᱞᱟᱣ ᱟᱠᱟᱱᱟ᱾ ᱵᱩᱨᱩᱢ ᱥᱮᱱᱚᱜᱼᱟ, ᱚᱸᱰᱮ ᱢᱟ ᱦᱚᱨ ᱢᱟ ᱵᱟᱹᱱᱩᱜᱼᱟ ᱪᱮ᱾ ᱚᱠᱟ ᱥᱮᱫ ᱪᱚᱝ ᱥᱟᱦᱟᱱ ᱪᱚᱝ ᱮᱢ ᱯᱟᱱᱛᱮᱭᱟ, ᱵᱟᱝᱠᱷᱟᱱ ᱥᱟᱠᱟᱢ ᱪᱚᱝ ᱮᱢ ᱯᱟᱱᱛᱮᱭᱟ, ᱢᱤᱫ ᱴᱷᱮᱱ ᱢᱟ ᱵᱟᱭ ᱛᱟᱦᱮᱱᱟ, ᱚᱱᱟ ᱢᱟ ᱯᱟᱱᱛᱮ ᱯᱟᱲᱟᱜᱼᱟ ᱵᱩᱨᱩ ᱨᱮ᱾ ᱛᱚ ᱯᱟᱱᱛᱮ ᱯᱟᱱᱛᱮ ᱛᱮ ᱱᱚᱝᱠᱟᱱ ᱡᱟᱭᱜᱟᱢ ᱥᱮᱴᱮᱨᱚᱜᱼᱟ, ᱛᱟᱢ ᱨᱩᱣᱟᱹᱲ ᱞᱟᱹᱜᱤᱫ ᱦᱚᱨ ᱫᱚᱢ ᱟᱫᱚᱜᱼᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱚᱱᱛᱮ ᱨᱮ ᱪᱮᱬᱮ ᱠᱚ ᱨᱟᱜᱮᱜᱼᱟ, ᱵᱞᱚᱜ ᱵᱮᱱᱟᱣ ᱠᱚ ᱜᱚᱲᱚᱣᱟᱹᱧ ᱠᱟᱱᱟ, ᱪᱮᱨᱚ ᱵᱮᱨᱚᱜ ᱠᱟᱱᱟ ᱠᱚ᱾ ᱛᱚ ᱱᱚᱜᱼᱚᱭ ᱛᱟᱵᱚᱱ ᱵᱟᱞᱠᱚᱱᱤ ᱥᱮᱫ ᱨᱮ ᱢᱤᱱᱟᱹᱧᱟ, ᱟᱨ ᱛᱮᱦᱮᱧᱟᱜ ᱯᱟᱜᱚ ᱫᱚ ᱟᱹᱰᱤ ᱪᱮᱦᱨᱟ᱾ ᱪᱤᱞᱤ ᱪᱮᱬᱮ? ᱚ, ᱯᱩᱥᱤ᱾ ᱩᱱᱤ ᱯᱩᱥᱤ ᱠᱚ ᱪᱮᱨᱚ ᱵᱮᱨᱚᱭ ᱠᱟᱱᱟ, ᱩᱱᱤ ᱵᱚᱞᱚᱭᱮᱱᱟᱭ᱾ ᱦᱟᱹᱱᱤ᱾ ᱤᱧᱤᱧ ᱢᱮᱱᱟ ᱯᱟᱞᱮᱱ ᱤᱧ ᱵᱞᱚᱜ ᱵᱮᱱᱟᱣ ᱠᱚ ᱜᱚᱲᱚᱣᱟᱹᱧ ᱠᱟᱱᱟ᱾ ᱛᱚ ᱛᱮᱦᱮᱧᱟᱜ ᱯᱟᱜᱚ ᱫᱚ ᱛᱟᱵᱚᱱ ᱟᱹᱰᱤ ᱪᱮᱦᱨᱟ ᱨᱤᱢᱤᱞ ᱥᱤᱛᱩᱝ, ᱨᱤᱢᱤᱞ ᱥᱤᱛᱩᱝ ᱮ, ᱟᱨ ᱫᱟᱨᱮ ᱠᱚ ᱟᱹᱰᱤ ᱪᱮᱦᱨᱟ ᱡᱤᱭᱟᱹᱲ ᱜᱮ ᱧᱮᱞᱚᱜ ᱠᱟᱱᱟ᱾ ᱱᱚᱜᱼᱚᱭ ᱱᱚᱣᱟ ᱱᱤᱢ ᱫᱟᱨᱮ ᱫᱚ ᱥᱤᱛᱩᱝ ᱫᱤᱱ ᱫᱚ ᱚᱱᱟ ᱨᱟᱹᱪᱠᱩᱵᱚᱜᱼᱟ, ᱟᱨ ᱱᱤᱛᱚᱝ ᱫᱚ ᱟᱹᱰᱤ ᱪᱮᱦᱨᱟ ᱡᱤᱭᱟᱹᱲ ᱜᱮ, ᱚᱱᱮ ᱱᱟᱥᱮ ᱱᱟᱥᱮ ᱧᱮᱞᱚᱜ ᱠᱟᱱᱟ, ᱚᱱᱮ ᱚᱸᱰᱮ ᱥᱟᱠᱟᱢ ᱨᱚᱝᱜᱚ ᱟᱠᱟᱱᱟ᱾ ᱛᱚ ᱦᱳᱭ, ᱥᱤᱛᱩᱝ ᱫᱤᱱ ᱫᱚ ᱨᱟᱹᱪᱠᱩᱵ ᱠᱚᱜᱼᱟ᱾ ᱟᱨ ᱱᱚᱰᱮ ᱠᱟᱭᱨᱟ ᱫᱟᱨᱮ, ᱚᱱᱮ ᱚᱸᱰᱮᱱᱟᱜ ᱫᱟᱨᱮ ᱠᱚ ᱢᱟᱜ ᱯᱷᱟᱫᱟ ᱠᱮᱫ ᱛᱮ ᱵᱟᱲᱜᱮ ᱠᱚ ᱥᱟᱯᱷᱟ ᱫᱷᱟᱨᱟ ᱧᱮᱞᱚᱜ ᱠᱟᱱᱟ, ᱵᱟᱠᱷᱟᱱ ᱟᱹᱰᱤ ᱜᱟᱡᱟᱲ ᱜᱮ ᱧᱮᱞᱚᱜ ᱛᱟᱦᱮᱱᱚᱜ᱾ ᱟᱨ ᱟᱵᱚᱣᱟᱜ ᱵᱟᱲᱜᱮ ᱛᱟᱵᱚᱱ, ᱵᱟᱲᱜᱮ ᱫᱚ ᱵᱟᱝ ᱜᱮ, ᱱᱚᱜᱼᱚᱭ ᱱᱚᱰᱮ ᱛᱟᱦᱮᱱᱚᱜ, ᱱᱚᱜᱼᱚᱭ, ᱪᱮᱫ ᱠᱚ ᱞᱟᱹᱭᱟ, ᱯᱷᱩᱫᱽᱱᱟᱹᱧ ᱨᱚᱦᱚᱭ ᱞᱮᱫ ᱛᱟᱦᱮᱱᱚᱜ, ᱠᱟᱨᱚᱱ ᱚᱲᱟᱜ ᱵᱚᱱ ᱪᱟᱞᱟᱣ ᱞᱮᱱ ᱫᱚ ᱯᱩᱨᱟᱹ ᱨᱚᱸᱜᱚ ᱪᱟᱵᱟᱭᱮᱱᱟ, ᱟᱫᱚ ᱵᱟᱹᱧ ᱛᱩᱫ ᱟᱠᱟᱫᱼᱟ᱾ ᱱᱚᱣᱟ ᱱᱟᱦᱟᱜ ᱛᱩᱫ ᱜᱤᱰᱤ ᱠᱟᱜᱼᱟ ᱟᱨ ᱮᱴᱟᱜᱟᱜ ᱞᱟᱜᱟᱣᱟ᱾ ᱱᱚᱜᱼᱚᱭ ᱯᱩᱨᱟᱹ ᱯᱟᱴᱟᱣ ᱟᱠᱟᱱᱟ, ᱱᱚᱝᱠᱟ ᱚᱲᱟᱜ ᱠᱚᱢ ᱪᱟᱞᱟᱣ ᱞᱮᱱᱠᱷᱟᱱ, ᱛᱟᱨᱯᱚᱨᱮ ᱦᱮᱡ ᱠᱟᱛᱮ ᱫᱚ ᱚᱱᱠᱟ ᱨᱚᱦᱚᱭ ᱦᱚᱴᱚ ᱠᱟᱜ ᱠᱷᱟᱱᱮᱢ, ᱱᱚᱜᱼᱚ ᱱᱚᱝᱠᱟ ᱛᱟᱭᱚᱢ ᱫᱚ ᱜᱩᱡᱩᱜᱼᱟ᱾ ᱟᱨ ᱡᱚᱢ ᱵᱟᱲᱟ ᱨᱮᱱᱟᱜ ᱱᱟᱦᱟᱜ ᱡᱟᱦᱟᱸ ᱤᱥᱤᱱ ᱵᱟᱲᱟ, ᱚᱱᱟ ᱠᱚᱦᱚᱸ ᱪᱮᱫ ᱦᱚᱸ ᱚᱱᱠᱟ ᱥᱯᱮᱥᱟᱞ ᱫᱚ ᱵᱟᱹᱱᱩᱜ ᱟᱹᱱᱤᱡ ᱛᱟᱵᱚᱱ᱾ ᱱᱚᱛᱮ ᱨᱮ ᱤᱪᱟᱹᱜ ᱦᱟᱹᱠᱩ ᱱᱩᱠᱩ ᱠᱟᱹᱴᱤᱡ ᱫᱷᱟᱨᱟ, ᱱᱩᱠᱩ ᱟᱫᱷᱟ ᱠᱤᱞᱳ, ᱢᱤᱫ ᱯᱩᱣᱟᱹ ᱜᱟᱱ ᱞᱮᱠᱟ ᱠᱚ ᱧᱮᱞᱚᱜ ᱠᱟᱱᱟ᱾ ᱛᱚ ᱱᱩᱠᱩ ᱱᱟᱦᱟᱜ ᱯᱷᱨᱟᱭ ᱟᱠᱟᱫ ᱠᱚᱣᱟᱧ, ᱤᱪᱟᱹᱜ ᱦᱟᱹᱠᱩ ᱜᱮ ᱱᱟᱦᱟᱜ ᱵᱚᱱ ᱩᱛᱩ ᱠᱚᱣᱟ ᱛᱮᱦᱮᱧ ᱫᱚ᱾ ᱟᱨ ᱱᱚᱛᱮ ᱨᱮ ᱫᱟᱠᱟᱧ ᱪᱚᱸᱫᱟ ᱟᱠᱟᱫᱟᱹᱧ᱾ ᱛᱚ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱟᱨ ᱥᱟᱨ ᱦᱚᱸ ᱱᱟᱦᱟᱜ ᱢᱮᱱᱟᱭ ᱜᱮᱭᱟ, ᱩᱱᱤ ᱪᱮᱫ ᱮ ᱠᱟᱹᱢᱤ ᱠᱟᱱᱟ ᱥᱮ ᱪᱮᱫ ᱮ ᱪᱤᱠᱟᱹᱭᱮᱫᱼᱟᱭ᱾ ᱤᱧ ᱢᱟ ᱠᱤᱪᱮᱱ ᱥᱮᱱ ᱤᱧ ᱛᱟᱦᱮᱸ ᱠᱟᱱ ᱛᱟᱦᱮᱱᱚᱜ᱾ ᱤᱧ ᱢᱟᱧ ᱡᱟᱹᱯᱤᱫ ᱠᱮᱜᱼᱟᱢ ᱯᱟᱞᱮᱱᱚᱜ᱾ ᱦᱮᱸ? ᱵᱟᱢ ᱡᱟᱹᱯᱤᱫ ᱟᱠᱟᱜᱼᱟ? ᱪᱮᱫ ᱮᱢ ᱪᱤᱠᱟᱹᱭᱮᱜᱼᱟ? ᱵᱟᱝ᱾ ᱪᱮᱫ ᱮᱢ ᱪᱤᱠᱟᱹᱭᱮᱜᱼᱟ? ᱪᱮᱫ ᱮᱢ ᱧᱮᱞᱮᱜᱼᱟ? ᱧᱮᱞ ᱵᱟᱲᱟ ᱧᱚᱜ ᱦᱩᱭᱩᱜ ᱠᱟᱱᱟ᱾ ᱱᱚᱸᱰᱮ ᱫᱚ ᱵᱟᱭ ᱧᱮᱞᱚᱜ ᱠᱟᱱᱟ ᱚᱸᱰᱮ᱾ ᱟᱫᱚ ᱚᱠᱟᱨᱮ ᱧᱮᱞᱚᱜ ᱠᱟᱱᱟ? ᱚᱱᱟ ᱵᱟᱹᱭᱦᱟᱹᱲ ᱨᱮ᱾ ᱦᱮᱸ? ᱱᱚᱜᱼᱚ ᱱᱚᱰᱮ ᱧᱮᱞᱚᱜ ᱠᱟᱱᱟ᱾ ᱪᱮᱫ ᱯᱟᱲᱦᱟᱜ ᱠᱟᱱᱟᱢ? ᱯᱟᱲᱦᱟᱣ ᱧᱚᱜ ᱦᱩᱭᱩᱜ ᱠᱟᱱᱟ᱾ ᱪᱮᱫ ᱮᱢ ᱯᱟᱲᱦᱟᱜ ᱠᱟᱱᱟ? ᱟᱢ ᱢᱟᱧ ᱢᱮᱱ ᱵᱷᱟᱜᱟᱣ ᱮᱱᱟ, ᱯᱟᱲᱦᱟᱜ ᱢᱮ, ᱯᱟᱲᱦᱟᱜ ᱢᱮ᱾ ᱟᱨ ᱪᱮᱫ, ᱚᱱᱮ ᱫᱤᱠᱩ ᱛᱟᱠᱚ ᱢᱮᱱ ᱞᱮᱠᱟ, ᱢᱚᱛᱮ ᱡᱮᱛᱮ ᱢᱟᱴᱤᱵᱩ ᱢᱟᱴ, ᱢᱩ ᱥᱮᱭ ᱫᱚᱨᱚᱯᱚᱰᱟ ᱠᱟᱴ᱾ ᱟᱫᱚ? ᱵᱷᱟᱜᱟᱣ ᱮᱱᱟᱹᱧ, ᱯᱟᱲᱦᱟᱜ ᱢᱮ, ᱯᱟᱲᱦᱟᱜ ᱢᱮ᱾ ᱦᱮᱸ᱾ ᱩᱞᱴᱟᱹ ᱤᱧ ᱟᱨᱦᱚᱸ ᱯᱟᱲᱦᱟᱣ ᱯᱟᱲᱦᱟᱣ ᱤᱧ ᱠᱟᱱᱟ᱾ ᱟᱨ ᱱᱚᱣᱟ ᱡᱟᱦᱟᱸᱢ ᱯᱟᱲᱦᱟᱜ ᱠᱟᱱᱟ, ᱱᱚᱣᱟ ᱫᱚ ᱤᱧ ᱞᱟᱹᱜᱤᱫ ᱮᱢ ᱯᱟᱲᱦᱟᱜ ᱠᱟᱱ ᱛᱮ? ᱦᱮᱸ? ᱤᱧ ᱞᱟᱹᱜᱤᱫ ᱮᱢ ᱯᱟᱲᱦᱟᱜ ᱠᱟᱱ ᱛᱮ? ᱟᱢ ᱞᱟᱹᱜᱤᱫ ᱵᱟᱹᱧ ᱯᱟᱲᱦᱟᱜ ᱠᱟᱱ ᱨᱮᱦᱚᱸ, ᱦᱳᱭ ᱛᱚ᱾ ᱟᱢ ᱛᱮᱫ ᱛᱮ ᱟᱢ ᱞᱟᱹᱜᱤᱫ ᱯᱟᱲᱦᱟᱜ ᱢᱮ᱾ ᱦᱳᱭ ᱛᱚ, ᱤᱧ ᱛᱮᱫ ᱛᱮ ᱤᱧ ᱞᱟᱹᱜᱤᱫ ᱢᱟ ᱤᱧᱤᱧ ᱯᱟᱲᱦᱟᱜ ᱠᱟᱱᱟ, ᱛᱚ ᱱᱚᱣᱟ ᱢᱟ ᱟᱢ ᱞᱟᱹᱜᱤᱫ ᱜᱮᱢ ᱯᱟᱲᱦᱟᱜ ᱠᱟᱱ, ᱮᱱᱠᱷᱟᱱ ᱪᱮᱫ ᱟᱢ ᱞᱮᱠᱟ? ᱞᱟᱹᱜᱤᱫ ᱦᱚᱸᱛᱚ ᱵᱟᱢ ᱯᱟᱲᱦᱟᱜ ᱠᱟᱱᱟ᱾ ᱦᱮᱸ? ᱯᱟᱲᱦᱟᱜ ᱢᱮ᱾ ᱟᱢ ᱢᱟ ᱱᱤᱛᱚᱝ ᱦᱚᱸ ᱢᱚᱱᱮ ᱟᱠᱟᱫ ᱚᱠᱟᱨᱮ ᱞᱟᱜᱽᱬᱮ ᱮᱱᱮᱡ ᱠᱚᱢᱯᱤᱴᱤᱥᱚᱱ ᱤᱧ ᱮᱴᱮᱱᱰ ᱧᱚᱜᱟ ᱦᱩᱱᱟᱹᱝ᱾ ᱟᱨ ᱱᱚᱛᱮ ᱫᱚ ᱚᱠᱟ ᱞᱟᱜᱽᱬᱮ ᱮᱱᱮᱡ ᱜᱮ ᱵᱟᱝ ᱦᱩᱭᱩᱜ ᱠᱟᱱᱟ᱾ ᱱᱚᱛᱮ ᱨᱮ ᱵᱟᱭ ᱦᱩᱭᱩᱜ ᱠᱟᱱ ᱨᱮᱦᱚᱸ ᱚᱱᱟ ᱵᱟᱠᱚ ᱢᱮᱱᱟ, ᱢᱚᱱᱚ ᱠᱚᱞᱤᱠᱚᱛᱟ ᱫᱮᱦᱚ ᱳᱰᱤᱥᱟ, ᱚᱱᱟ ᱞᱮᱠᱟ᱾ ᱟᱢ ᱱᱚᱰᱮ ᱛᱟᱢ ᱦᱚᱲᱢᱚ ᱢᱮᱱᱟᱜᱼᱟ, ᱚᱸᱰᱮ ᱫᱚ ᱚᱠᱟ ᱞᱟᱜᱽᱬᱮ ᱮᱱᱮᱡ ᱟᱠᱷᱲᱟ ᱨᱮᱪᱚ ᱢᱮᱱᱟᱜᱼᱟ᱾ ᱩᱱᱟᱹᱜ ᱜᱟᱱ ᱯᱟᱨᱚᱢ ᱪᱟᱵᱟᱭᱮᱱᱟ, ᱥᱤᱡᱮᱱ ᱪᱟᱵᱟᱭᱮᱱᱟ ᱱᱤᱛᱚᱝ ᱫᱚ᱾ ᱥᱤᱡᱮᱱ, ᱚᱱᱟ ᱞᱟᱜᱽᱬᱮ ᱮᱱᱮᱡ ᱨᱮᱱᱟᱜ ᱥᱤᱡᱮᱱ ᱫᱚ ᱞᱮᱛᱟᱲ ᱟᱠᱟᱱ ᱜᱮᱭᱟ ᱚᱱᱟ᱾ ᱞᱮᱛᱟᱲ ᱟᱠᱟᱱ ᱜᱮᱭᱟ, ᱱᱤᱛᱚᱝ ᱫᱚ ᱪᱟᱵᱟ ᱤᱫᱤᱭᱮᱱᱟ᱾ ᱵᱟᱭ ᱪᱟᱵᱟ ᱟᱠᱟᱱᱟ, ᱰᱨᱮᱥᱤᱝ ᱴᱮᱵᱩᱞ ᱠᱩᱲᱟᱹᱣ ᱮᱱ ᱠᱷᱟᱱ ᱜᱮ ᱠᱚᱢᱤᱴᱤ ᱠᱚ ᱚᱨᱜᱟᱱᱟᱭᱤᱡᱽ ᱜᱚᱫᱟ ᱞᱟᱜᱽᱬᱮ᱾ ᱠᱟᱣᱟ᱾ ᱟᱨ ᱰᱨᱮᱥᱤᱝ ᱴᱮᱵᱩᱞ ᱯᱨᱟᱭᱤᱡᱽ ᱫᱚᱦᱚᱜᱼᱟ, ᱢᱟᱱᱮ ᱞᱟᱜᱽᱬᱮ ᱮᱱᱮᱡ ᱫᱚ ᱜᱷᱟᱢᱟ ᱜᱷᱩᱨᱩᱜ ᱜᱮᱭᱟ᱾ ᱟᱨ ᱱᱮᱛᱟᱨ ᱢᱟ ᱟᱞᱢᱟᱨᱤ ᱠᱚ, ᱥᱠᱩᱴᱤ ᱠᱚᱠᱚ ᱫᱚᱦᱚᱭᱮᱫᱼᱟ ᱯᱨᱟᱭᱤᱡᱽ᱾ ᱟᱹᱰᱤ ᱦᱮᱵᱤ ᱦᱮᱵᱤᱭᱟᱜ ᱜᱮ ᱵᱟᱪᱮ᱾ ᱦᱮᱵᱤ ᱦᱮᱵᱤᱭᱟᱜ᱾ ᱟᱨ ᱰᱨᱮᱥᱤᱝ ᱴᱮᱵᱩᱞ ᱚᱱᱟᱢ ᱧᱟᱢ ᱜᱚᱫ ᱠᱮᱫ ᱠᱷᱟᱱ ᱵᱟ, ᱟᱨᱦᱚᱸ ᱡᱟᱦᱟᱸ ᱨᱮ ᱦᱩᱭᱩᱜᱼᱟ, ᱩᱱ ᱡᱚᱦᱚᱜ ᱫᱚᱢ ᱥᱟᱡᱟᱣ ᱵᱟᱲᱟ ᱜᱚᱫ ᱮᱱᱟᱢ, ᱥᱟᱹᱲᱤ ᱠᱚᱢ ᱵᱟᱸᱫᱮ ᱵᱟᱲᱟ ᱠᱮᱫ ᱠᱷᱟᱱ, ᱰᱨᱮᱥᱤᱝ ᱴᱮᱵᱩᱞ ᱨᱮᱢ ᱛᱤᱸᱜᱩ ᱜᱚᱫ ᱮᱱᱟ, ᱧᱮᱞ ᱜᱚᱫ ᱮᱱᱟᱢ᱾ ᱦᱮᱸ? ᱟᱢ ᱦᱚᱸ ᱢᱤᱫ ᱫᱷᱟᱣ ᱫᱚ ᱟᱹᱰᱤ ᱡᱳᱨᱮᱢ ᱡᱳᱨ ᱞᱮᱫ ᱛᱟᱦᱮᱸᱫ᱾ ᱡᱳᱨ ᱵᱟᱝ᱾ ᱵᱟᱲᱟᱭ ᱢᱮ ᱢᱮᱱ᱾ ᱪᱟᱞᱟᱣᱮᱱ ᱵᱟᱦᱟ ᱫᱚᱥᱚᱱ ᱨᱮ᱾ ᱟᱫᱚ ᱱᱟᱦᱟᱜ ᱮ ᱢᱮᱱᱟ, "ᱠᱟᱹᱡ ᱤᱧ ᱵᱤᱰᱟᱹᱣ ᱧᱚᱜᱟ᱾" ᱟᱫᱚᱧ ᱢᱮᱛᱟᱭ ᱠᱟᱱᱟ, "ᱦᱚᱸ, ᱟᱢᱟᱜ ᱟᱥᱟ ᱛᱟᱢ ᱢᱮᱱᱟᱜᱼᱟ, ᱠᱟᱹᱡ ᱵᱤᱰᱟᱹᱣ ᱧᱚᱜ ᱢᱮ ᱛᱚᱵᱮ᱾" ᱯᱩᱨᱟᱹ ᱚᱱᱟ ᱮᱱᱴᱨᱤ ᱜᱚᱫ ᱠᱮᱜᱼᱟ, ᱧᱩᱛᱩᱢ ᱠᱚ, ᱱᱚᱢᱵᱚᱨ ᱠᱚᱠᱚ ᱮᱢᱟᱜ ᱫᱟ, ᱚᱸᱰᱮ ᱞᱟᱴᱷᱟ ᱜᱚᱫ ᱠᱮᱜᱼᱟ᱾ ᱛᱟᱨᱯᱚᱨᱮ ᱱᱟᱦᱟᱜ ᱮᱦᱚᱵ ᱮᱦᱚᱵ ᱢᱟ ᱠᱚᱢ ᱜᱮᱠᱚ ᱡᱟᱣᱨᱟᱜᱼᱟ᱾ ᱛᱟᱭᱚᱢ ᱱᱟᱦᱟᱜ ᱢᱮᱱᱟ, ᱡᱟᱦᱳ ᱱᱟᱦᱟᱜ ᱯᱷᱟᱥᱴ ᱯᱨᱟᱭᱤᱡᱽ ᱮ ᱧᱟᱢ ᱜᱮᱭᱟ ᱯᱟᱞᱮᱱ᱾ ᱵᱟᱹᱱᱩᱜ ᱠᱚᱫᱚ ᱠᱩᱲᱤ ᱜᱮ᱾ ᱚᱠᱟ ᱥᱮᱫ ᱠᱷᱚᱱ ᱪᱚᱝ ᱠᱚ ᱦᱮᱡ ᱮᱱᱟ ᱩᱱᱠᱩ ᱥᱟᱫᱷᱩ ᱢᱟᱨᱰᱤ ᱞᱮᱠᱟᱱ ᱯᱞᱮᱭᱟᱨ ᱠᱚ᱾ ᱢᱟᱱᱮ ᱢᱤᱫᱴᱤᱡ ᱯᱟᱨᱴᱤ ᱨᱩ ᱯᱚᱨᱮ ᱟᱨ ᱱᱩᱭ ᱪᱮᱫ ᱯᱨᱟᱭᱤᱡᱽ ᱮ ᱧᱟᱢᱟ? ᱱᱤᱨᱜᱷᱟᱛ ᱛᱚ᱾ ᱤᱧ ᱟᱠᱚᱣᱟᱜ ᱢᱮᱫᱦᱟ ᱧᱮᱞ ᱛᱮᱜᱮ ᱩᱱᱠᱩ ᱦᱚᱸ ᱯᱨᱟᱭᱤᱡᱽ ᱠᱚ ᱧᱟᱢ ᱠᱮᱫᱟ᱾ ᱩᱱ ᱡᱚᱦᱚᱜ ᱮᱱᱠᱷᱟᱱ ᱡᱮᱛᱮ ᱵᱮᱲᱟ ᱠᱚ ᱡᱤᱨᱟᱹᱣ ᱧᱚᱜ ᱦᱚᱪᱚ ᱠᱚᱣᱟ, ᱦᱮᱸ᱾ ᱡᱮᱴᱟ ᱚᱱᱟ ᱨᱩ ᱢᱩᱪᱟᱹᱫ ᱨᱮ ᱮᱱᱮᱡ ᱠᱚᱢᱟ ᱠᱚ ᱡᱤᱨᱟᱹᱜ ᱵᱟ, ᱥᱮᱨᱮᱧ ᱟᱠᱚ ᱯᱤᱫᱷᱟᱱ ᱦᱮᱸ ᱪᱮ᱾ ᱦᱮᱸ᱾ ᱵᱟᱢ ᱵᱤᱰᱟᱹᱣ ᱠᱟᱜ ᱠᱷᱟᱱ ᱚᱱᱟ ᱫᱚ ᱵᱟᱢ ᱫᱩᱫᱲᱩᱢᱟ ᱧᱤᱫᱟᱹ᱾ ᱦᱮᱸ᱾ ᱧᱤᱫᱟᱹ ᱠᱟᱱ ᱡᱟᱹᱯᱤᱫ ᱥᱟᱱᱟ, ᱟᱨ ᱤᱧ ᱢᱟ ᱡᱟᱹᱯᱤᱫ ᱫᱷᱟᱨᱟᱭ ᱜᱮᱭᱟ, ᱛᱚ ᱥᱚᱠᱛᱚ ᱡᱟᱹᱯᱤᱫ ᱥᱟᱱᱟᱧ ᱠᱟᱱ ᱛᱟᱦᱮᱱᱟ᱾ ᱚᱸᱰᱮ ᱜᱮ ᱩᱱᱠᱩ ᱮᱱᱠᱷᱟᱱ, ᱦᱮᱸ? ᱮᱱᱮᱡ ᱮᱱᱮᱡ ᱛᱩᱞᱩᱡ ᱟᱢ ᱫᱚᱢ ᱡᱟᱹᱯᱤᱫᱟ? ᱵᱟᱝ ᱜᱮ, ᱮᱱᱮᱡ ᱛᱩᱞᱩᱡ ᱫᱚ ᱚᱱᱟ ᱮᱱᱠᱷᱟᱱ ᱱᱟᱛᱮ ᱪᱟᱹᱞᱩ ᱠᱟᱜ ᱢᱮ, ᱱᱚᱝᱠᱟᱢ ᱡᱟᱹᱯᱤᱫ ᱠᱟᱜᱼᱟ᱾ ᱮᱱᱮᱡ ᱛᱩᱞᱩᱡ ᱫᱚ ᱵᱟᱝ, ᱚᱱᱮ ᱯᱩᱨᱟᱹᱧ ᱞᱟᱹᱭᱟᱫ ᱢᱮ, ᱮᱱᱮᱡ ᱦᱩᱭ ᱠᱟᱛᱮᱱ ᱡᱟᱦᱟᱸ ᱠᱚ ᱮᱱᱮᱡ ᱠᱚᱢᱟ ᱠᱚ ᱮᱱᱮᱡ ᱦᱩᱭᱟ, ᱢᱤᱫ ᱪᱮ ᱵᱟᱨ ᱫᱷᱟᱣ ᱠᱚ ᱟᱹᱪᱩᱨᱚᱜ ᱫᱚ, ᱤᱱᱟᱹ ᱯᱚᱨᱮ ᱠᱚ ᱥᱮᱨᱮᱧ ᱫᱚ᱾ ᱮᱱᱠᱷᱟᱱ ᱮᱱᱮᱡ ᱦᱚᱲ ᱢᱟ ᱟᱢ ᱡᱤᱨᱟᱹᱣ ᱧᱚᱜᱚᱜ ᱫᱚ, ᱩᱱ ᱡᱚᱦᱚᱜ ᱡᱟᱹᱯᱤᱫ ᱥᱟᱱᱟ, ᱚᱱᱟᱧ ᱞᱟᱹᱭᱟᱢ ᱠᱟᱱᱟ᱾ ᱮᱱᱮᱡ ᱛᱩᱞᱩᱡ ᱫᱚ ᱪᱮᱠᱟᱢ ᱡᱟᱹᱯᱤᱫᱟ? ᱨᱟᱹᱥᱠᱟᱹ ᱛᱮ ᱵᱟᱝ ᱡᱟᱹᱯᱤᱫᱚᱜᱼᱟ᱾ ᱛᱚ, ᱚᱱᱟ ᱮᱱᱮᱡ ᱠᱟᱛᱷᱟ ᱫᱚ ᱱᱤᱛᱚᱝ ᱤᱱᱟᱹᱜ ᱜᱮᱞᱟᱝ ᱜᱟᱞᱢᱟᱨᱟᱣᱟ᱾ ᱛᱚ, ᱱᱚᱜᱼᱚ ᱱᱚᱝᱠᱟ ᱛᱟᱵᱚᱱ ᱠᱟᱹᱡ ᱯᱟᱲᱦᱟᱣ ᱵᱟᱲᱟ ᱦᱩᱭᱩᱜ ᱠᱟᱱᱟ, ᱡᱟᱦᱟᱱᱟᱜ ᱵᱩᱦᱤ ᱠᱚ ᱧᱟᱢᱚᱜ ᱠᱟᱱᱟ᱾ ᱪᱮᱫ ᱮᱢ ᱪᱮᱠᱟᱭᱟ? ᱟᱢ ᱦᱚᱧ ᱢᱮᱛᱟᱫ ᱢᱮᱭᱟ ᱯᱟᱲᱦᱟᱣ ᱵᱟᱲᱟ ᱧᱚᱜᱚᱜ ᱢᱮ᱾ ᱤᱧ ᱯᱟᱲᱦᱟᱜ ᱠᱟᱱ ᱜᱮᱭᱟ᱾ ᱦᱮᱸ? ᱯᱟᱲᱦᱟᱜ ᱠᱟᱱ ᱜᱤᱭᱟᱹᱧ, ᱟᱢ ᱞᱮᱠᱟ ᱵᱟᱹᱧ ᱯᱟᱲᱦᱟᱜ ᱠᱟᱱᱟ, ᱛᱚ ᱯᱟᱲᱦᱟᱜ ᱠᱟᱱ ᱜᱤᱭᱟᱹᱧ᱾ ᱢᱤᱢᱤᱫ ᱫᱷᱟᱣ ᱛᱤᱱ ᱡᱚᱦᱚᱜ ᱡᱤᱵᱚᱱ ᱢᱮᱱᱟᱜᱼᱟ, ᱢᱟᱱᱮ ᱡᱟᱦᱟᱸ ᱞᱮᱠᱟ ᱡᱚᱢ ᱦᱚᱸᱢ ᱡᱚᱢᱟ᱾ ᱡᱚᱢ ᱡᱟᱦᱟᱸ ᱞᱮᱠᱟ ᱟᱢᱟᱜ ᱡᱤᱵᱚᱱ ᱢᱮᱱᱟᱜ ᱠᱷᱟᱱ ᱡᱚᱢ ᱨᱮᱸᱜᱮᱡᱮᱫ ᱢᱮᱭᱟ᱾ ᱛᱚ ᱯᱟᱲᱦᱟᱣ ᱦᱚᱸ ᱚᱱᱠᱟᱱᱟᱜ ᱠᱟᱱ ᱜᱮᱭᱟ᱾ ᱟᱢ ᱚᱱᱟ ᱫᱚ ᱵᱟᱭ ᱦᱟᱲᱟᱢᱚᱜᱼᱟ ᱪᱮ ᱵᱟᱭ ᱵᱩᱰᱷᱤᱜᱼᱟ, ᱵᱟᱝ ᱪᱮ? ᱩᱱᱟᱹᱜ ᱵᱮᱥ ᱵᱮᱥᱟᱜ ᱱᱚᱞᱮᱡᱽ ᱮᱢ ᱧᱟᱢᱟ᱾ ᱧᱟᱢᱟ᱾ ᱟᱨ ᱟᱯᱨᱮᱱᱴᱤᱥ ᱢᱟ ᱱᱟᱦᱟᱜ ᱵᱚᱱᱫ ᱠᱮᱜᱼᱟ᱾ ᱪᱮᱫ ᱮᱢ ᱢᱮᱱᱟ? ᱚᱱᱮ ᱚᱱᱟ ᱜᱮᱛᱚ, ᱚᱱᱟᱧ ᱟᱹᱲᱤᱥᱚᱜ ᱠᱟᱱᱟ᱾ ᱮᱱᱠᱷᱟᱱ ᱤᱧ ᱢᱟ ᱪᱮᱫ, ᱢᱤᱫ ᱫᱷᱟᱣ ᱢᱤᱫ ᱫᱷᱟᱣᱤᱧ ᱵᱷᱟᱹᱵᱤ ᱵᱟᱲᱟᱭᱟ, ᱯᱟᱲᱦᱟᱣ ᱢᱟᱧ ᱯᱟᱲᱦᱟᱣ ᱵᱟ, ᱦᱚᱞᱚ ᱠᱚᱪᱚᱜ ᱤᱧ ᱯᱟᱲᱦᱟᱜ, ᱦᱳᱭ, ᱡᱚᱛᱚᱣᱟᱜ ᱢᱟᱱᱮ ᱯᱟᱲᱦᱟᱜ ᱵᱟᱢ, ᱟᱨᱦᱚᱸ ᱠᱟᱹᱢᱤ ᱠᱚ, ᱡᱚᱛᱚ, ᱟᱨ ᱱᱚᱜᱼᱚ ᱱᱚᱝᱠᱟ ᱡᱟᱦᱟᱱᱟᱜ ᱪᱷᱩᱴᱤᱭᱟ ᱢᱩᱴᱤᱭᱟ ᱡᱟᱦᱟᱸ ᱜᱮᱛᱚ ᱱᱟᱥᱮ ᱢᱤᱫ ᱵᱟᱨ ᱯᱩᱭᱥᱟᱹ ᱤᱱᱠᱚᱢ ᱵᱚᱫᱚᱞ ᱛᱮᱫᱚ ᱚᱱᱮᱢ ᱵᱟᱹᱜᱤ ᱦᱚᱪᱚᱭᱤᱧ ᱠᱟᱱᱟ᱾ ᱮᱱᱠᱷᱟᱱ ᱚᱱᱮ ᱚᱱᱟ ᱠᱷᱟᱹᱛᱤᱨ ᱵᱟᱭ ᱯᱟᱲᱦᱟᱜ ᱥᱟᱱᱟᱧ ᱠᱟᱱᱟ, ᱵᱟᱠᱷᱟᱱ ᱦᱤᱱᱟᱹᱝ ᱤᱧ ᱪᱷᱩᱴᱟᱹᱜ ᱜᱮᱭᱟ᱾ ᱵᱟᱹᱜᱤ ᱫᱚ ᱵᱟᱝᱟ᱾ ᱦᱮᱸ? ᱚᱱᱟ ᱫᱚ ᱥᱤᱪᱩᱭᱮᱥᱚᱱ ᱧᱮᱞ ᱠᱟᱛᱮ ᱚᱱᱮ ᱚᱱᱟ ᱜᱮᱛᱚ, ᱟᱨᱦᱚᱸ ᱢᱟᱲᱟᱝ ᱥᱮᱫ ᱚᱱᱠᱟ ᱜᱮ ᱡᱩᱫᱤ ᱪᱮᱫ ᱠᱚ ᱥᱤᱪᱩᱭᱮᱥᱚᱱ ᱦᱩᱭᱩᱜᱼᱟ, ᱮᱱᱠᱷᱟᱱ ᱟᱢ ᱱᱚᱞᱮᱡᱽ ᱢᱟ ᱟᱢᱟᱜ ᱚᱱᱟ ᱦᱟᱛᱟᱣ ᱨᱮᱢᱟ ᱛᱟᱦᱮᱱ ᱠᱟᱱ ᱜᱮᱭᱟ ᱪᱮ? ᱦᱳᱭᱛᱚ ᱛᱟᱦᱮᱸ ᱠᱟᱛᱮ ᱚᱱᱟ ᱠᱟᱹᱢᱤ ᱜᱮᱥᱮ ᱮᱢ ᱵᱟᱹᱜᱤ ᱠᱮᱜᱼᱟ, ᱯᱩᱭᱥᱟᱹ ᱵᱟᱢ ᱧᱟᱢᱟ, ᱚᱱᱟ ᱫᱚ ᱪᱷᱟᱲᱚ᱾ ᱦᱮᱸ᱾ ᱟᱢᱟᱜ ᱱᱚᱞᱮᱡᱽ ᱡᱟᱦᱟᱸ ᱢᱮᱱᱟᱜᱼᱟ ᱵᱚᱦᱚᱜ ᱨᱮ, ᱚᱱᱟ ᱛᱷᱚᱲᱤ ᱱᱟᱢ ᱵᱟᱹᱜᱤ ᱫᱟᱲᱮᱭᱟᱜᱼᱟ᱾ ᱚᱱᱟ ᱢᱟ ᱵᱟᱭ ᱵᱟᱹᱜᱤᱭᱟ᱾ ᱛᱟᱦᱮᱱᱟ ᱯᱤᱲᱦᱤ ᱯᱚᱨᱮ ᱯᱤᱲᱦᱤ᱾ ᱯᱤᱲᱦᱤ ᱯᱚᱨᱮ ᱯᱤᱲᱦᱤ ᱛᱟᱦᱮᱱᱟ᱾ ᱜᱤᱫᱽᱨᱟᱹ ᱦᱚᱸ ᱛᱟᱭᱚᱢ ᱫᱚᱠᱚ ᱢᱮᱱᱟ, "ᱤᱧ ᱟᱭᱳ ᱱᱤᱱᱟᱹᱜ ᱮ ᱯᱟᱲᱦᱟᱣ ᱞᱮᱱᱟ᱾" ᱩᱱᱤ ᱦᱚᱸ ᱛᱟᱭᱚᱢ, ᱜᱤᱫᱽᱨᱟᱹ ᱦᱚᱸ ᱛᱟᱭᱚᱢ ᱫᱚᱠᱚ ᱢᱳᱴᱤᱵᱷᱮᱴ ᱧᱚᱜᱚᱜᱼᱟ ᱠᱚ, "ᱟᱞᱮ ᱦᱚᱸᱞᱮ ᱯᱟᱲᱦᱟᱜᱼᱟ᱾" ᱟᱞᱮ ᱦᱚᱸᱞᱮ ᱯᱟᱲᱦᱟᱜᱼᱟ ᱪᱮ? ᱛᱚ ᱤᱧᱟᱹᱜ ᱩᱭᱦᱟᱹᱨ ᱜᱮ ᱛᱚᱵᱮ ᱵᱷᱮᱜᱟᱨ ᱞᱮᱠᱟᱧ ᱩᱭᱦᱟᱹᱨ ᱠᱮᱫ᱾ ᱤᱧ ᱫᱚ ᱚᱱᱟ ᱠᱷᱟᱹᱛᱤᱨ ᱵᱟᱭ ᱯᱟᱲᱦᱟᱜ ᱥᱟᱱᱟᱧ ᱠᱟᱱᱟ᱾ ᱤᱧ ᱢᱟᱧ ᱢᱮᱱᱟ, ᱟᱨᱮ ᱯᱟᱲᱦᱟᱣ ᱠᱟᱛᱮᱫ ᱪᱮᱫ? ᱠᱩᱲᱤ ᱦᱚᱯᱚᱱ ᱢᱟ ᱡᱟᱦᱟᱸ ᱛᱤᱱᱟᱹᱜ ᱮᱢ ᱯᱟᱲᱦᱟᱣ ᱠᱚᱜ ᱨᱮᱦᱚᱸ ᱦᱮᱸᱫᱮ ᱴᱩᱠᱩᱡ ᱜᱟᱥᱟᱣ ᱯᱟᱲᱟᱣᱟᱢ ᱜᱮᱭᱟ, ᱥᱮ ᱵᱟᱝᱟ? ᱚᱱᱟ ᱡᱟᱦᱟᱸᱭᱟᱜ ᱵᱷᱟᱜᱽ ᱨᱮ ᱡᱟᱦᱟᱸ ᱢᱮᱱᱟᱜᱼᱟ, ᱚᱱᱟ ᱫᱚ ᱵᱟᱢ ᱮᱛᱚᱢ ᱫᱟᱲᱮᱭᱟᱜᱼᱟ᱾ ᱡᱟᱦᱟᱸ ᱞᱮᱠᱟ ᱟᱯᱮ ᱠᱩᱲᱤ ᱦᱚᱯᱚᱱ ᱠᱟᱱᱟ ᱯᱮ, ᱩᱛᱩ ᱫᱟᱠᱟ ᱪᱚᱸᱫᱟ ᱦᱩᱭᱮᱱᱟ, ᱛᱟᱯᱚᱨᱮ ᱥᱚᱝᱥᱟᱨ ᱨᱮᱱᱟᱜ ᱫᱟᱭᱤᱛᱛᱚ ᱡᱟᱦᱟᱸ ᱢᱮᱱᱟᱜᱼᱟ, ᱠᱩᱲᱤᱭᱟᱜ ᱵᱷᱤᱱᱟᱹ ᱢᱮᱱᱟᱜᱼᱟ, ᱠᱚᱲᱟᱣᱟᱜ ᱵᱷᱤᱱᱟᱹ ᱢᱮᱱᱟᱜᱼᱟ᱾ ᱠᱚᱲᱟᱣᱟᱜ ᱫᱟᱭᱤᱛᱛᱚ ᱦᱩᱭᱩᱜ ᱠᱟᱱᱟ ᱪᱟᱥᱵᱟᱥ, ᱵᱟᱨᱦᱮ ᱠᱟᱹᱢᱤ, ᱨᱳᱡᱽᱜᱟᱨ, ᱱᱚᱣᱟ ᱠᱚ ᱠᱚᱲᱟᱣᱟᱜ ᱵᱷᱟᱜᱽ ᱨᱮ ᱢᱮᱱᱟᱜᱼᱟ᱾ ᱢᱮᱱᱟᱜᱼᱟ᱾ ᱠᱩᱲᱤᱭᱟᱜ ᱵᱷᱟᱜᱽ ᱨᱮ ᱢᱮᱱᱟᱜᱼᱟ, ᱩᱱᱤ ᱫᱚ ᱚᱲᱟᱜ ᱮ ᱥᱟᱢᱵᱲᱟᱣᱟ᱾ ᱡᱟᱦᱟᱸᱭ ᱜᱮ ᱚᱲᱟᱜ ᱨᱤᱱ ᱥᱚᱫᱚᱥᱥᱚ ᱡᱟᱦᱟᱸ ᱢᱮᱱᱟᱜ ᱠᱚᱣᱟ, ᱚᱲᱟᱜ ᱦᱚᱲ ᱡᱟᱦᱟᱸ ᱢᱮᱱᱟᱜ ᱠᱚᱣᱟ, ᱩᱱᱠᱩᱭ ᱥᱟᱢᱴᱟᱣ ᱠᱚᱣᱟ, ᱩᱱᱠᱩᱭ ᱡᱩᱢᱤᱫ ᱠᱚᱣᱟ, ᱟᱨ ᱚᱠᱟ ᱞᱮᱠᱟ ᱥᱩᱞᱩᱠ ᱠᱚ ᱛᱟᱦᱮᱱᱟ, ᱚᱱᱟ ᱨᱮᱱᱟᱜ ᱮ ᱛᱚᱫᱚᱱᱛᱚᱭᱟ᱾ ᱫᱟᱠᱟ ᱩᱛᱩ ᱤᱥᱤᱱᱟᱭ, ᱮᱢᱟ ᱠᱚᱣᱟᱭ, ᱵᱮᱵᱷᱟᱨ ᱠᱚᱣᱟᱭ᱾ ᱱᱚᱣᱟ ᱦᱩᱭᱩᱜ ᱠᱟᱱᱟ ᱠᱩᱲᱤ ᱯᱟᱥᱴᱟ᱾ ᱠᱩᱲᱤᱭᱟᱜ ᱠᱟᱹᱢᱤ ᱵᱟᱝ ᱟᱡᱟᱜ᱾ ᱟᱨ ᱪᱮᱫ ᱤᱧ ᱞᱟᱹᱭᱟ? ᱚᱱᱮ ᱚᱱᱟ ᱜᱮᱛᱚ ᱤᱧ ᱚᱱᱮ ᱮᱴᱟᱜ ᱞᱮᱠᱟᱛᱮ ᱵᱟᱹᱧ ᱩᱭᱦᱟᱹᱨ ᱠᱮᱭᱟ᱾ ᱤᱧ ᱢᱮᱱᱮᱫ ᱟᱹᱧ, ᱟᱨ ᱪᱮᱫ ᱚᱞ ᱠᱟᱛᱮᱱ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ, ᱚᱱᱟ ᱫᱚ ᱵᱟᱝᱟ᱾ ᱚᱞ ᱠᱟᱛᱮᱱ ᱫᱚ ᱟᱹᱰᱤ ᱜᱟᱱ ᱜᱮᱢ ᱪᱤᱠᱟᱹ ᱫᱟᱲᱮᱭᱟᱜᱼᱟ᱾ ᱪᱤᱠᱟᱹ ᱫᱟᱲᱮᱭᱟᱜ ᱟᱢ, ᱦᱳᱭ, ᱦᱳᱭ᱾ ᱛᱚ ᱩᱭᱦᱟᱹᱨ ᱜᱮ ᱛᱚᱵᱮᱧ ᱵᱚᱫᱚᱞᱟ᱾ ᱦᱮᱸ? ᱩᱭᱦᱟᱹᱨ ᱜᱤᱧ ᱵᱚᱫᱚᱞᱟ᱾ ᱤᱧ ᱫᱚ ᱚᱱᱟ ᱩᱭᱦᱟᱹᱨ ᱛᱮ ᱱᱟᱦᱟᱜ ᱵᱟᱹᱧ ᱯᱟᱲᱦᱟᱜ ᱠᱟᱱ ᱛᱟᱦᱮᱱᱟ᱾ ᱤᱧ ᱱᱚᱝᱠᱟ ᱤᱧ ᱰᱷᱮᱨ᱾ ᱯᱟᱲᱦᱟᱜ ᱨᱮᱦᱚᱸ ᱟᱢ ᱥᱟᱹᱭ, ᱤᱧ ᱢᱟ ᱱᱤᱭᱟᱹ ᱚᱲᱟᱜ ᱨᱮ ᱱᱤᱭᱟᱹ ᱠᱚᱜᱮᱧ ᱠᱟᱹᱢᱤᱭᱟ, ᱟᱨ ᱯᱟᱲᱦᱟᱣ ᱠᱟᱛᱮ ᱪᱮᱫ? ᱠᱤᱱᱛᱩ ᱢᱤᱫ ᱫᱷᱟᱣ ᱱᱚᱝᱠᱟ ᱫᱚᱨᱠᱟᱨ ᱦᱤᱡᱩᱜᱼᱟ, ᱵᱮᱝᱠ ᱮᱢ ᱪᱟᱞᱟᱣ ᱟᱠᱟᱱᱟ ᱢᱚᱱᱮ ᱠᱚᱨᱚ᱾ ᱵᱮᱝᱠ ᱨᱮ ᱟᱢᱮ ᱧᱮᱞ ᱢᱮ, ᱚᱠᱚᱭ ᱠᱟᱱ ᱪᱚᱝ, ᱯᱚᱨᱮ ᱟᱥᱟᱭ ᱢᱮᱛᱟᱢᱟ᱾ ᱛᱟᱭᱚᱢ ᱛᱮ ᱦᱤᱡᱩᱜ ᱢᱮ ᱢᱮᱛᱟᱢᱟ, ᱵᱟᱝᱠᱷᱟᱱ ᱫᱚ ᱟᱡ ᱱᱟᱭ ᱦᱚᱵᱚᱠ᱾ ᱚᱱᱠᱟ ᱢᱮ᱾ ᱟᱨ ᱟᱢᱟᱜ ᱡᱩᱫᱤ ᱱᱟᱥᱮᱱᱟᱜ ᱱᱚᱞᱮᱡᱽ ᱛᱟᱦᱮᱱᱟ, ᱨᱚᱲ ᱨᱩᱣᱟᱹᱲ ᱫᱟᱲᱮᱭᱟᱜᱼᱟᱢ᱾ ᱱᱚᱞᱮᱡᱽ ᱵᱟᱝᱠᱷᱟᱱ ᱫᱚ ᱵᱟᱢ ᱨᱚᱲ ᱨᱩᱣᱟᱹᱲ ᱫᱟᱲᱮᱭᱟᱜᱼᱟ᱾ ᱦᱳᱭ, ᱦᱳᱭ᱾ ᱵᱟᱨ ᱯᱮ ᱯᱚᱫ ᱤᱝᱞᱤᱥ ᱛᱮᱢ ᱢᱮᱱ ᱟᱠᱟᱫᱮ ᱠᱷᱟᱱ ᱩᱱᱤ ᱛᱟᱢ ᱴᱷᱟᱱᱰᱟᱭ᱾ ᱴᱷᱤᱠ ᱚᱪᱷᱮ ᱢᱮᱰᱟᱢ, ᱠᱚᱨᱮ ᱫᱮᱵᱟ, ᱚᱱᱠᱟ᱾ ᱵᱩᱡᱷᱟᱹᱣ ᱠᱮᱜᱼᱟᱢ? ᱚᱱᱮ ᱚᱱᱟ ᱠᱟᱱᱟ᱾ ᱟᱢ ᱡᱟᱦᱟᱸ ᱛᱤᱱᱟᱹᱜ ᱱᱟᱣᱟ ᱱᱟᱣᱟ ᱵᱚᱦᱤᱢ ᱯᱟᱲᱦᱟᱣᱟ, ᱩᱱᱟᱹᱜ ᱯᱨᱚᱠᱟᱨ ᱢᱤᱫᱴᱤᱡ ᱱᱚᱞᱮᱡᱽ ᱮᱢ ᱧᱟᱢᱟ, ᱩᱱᱟᱹᱜ ᱯᱨᱚᱠᱟᱨ ᱢᱤᱫᱴᱤᱡ ᱥᱠᱤᱞ ᱢᱤᱫᱴᱤᱡ ᱰᱮᱵᱷᱞᱚᱯᱚᱜᱼᱟ ᱟᱢᱟᱜ ᱪᱮᱛᱟᱱ ᱨᱮ᱾ ᱟᱢ ᱡᱟᱦᱟᱸ ᱞᱮᱠᱟ ᱟᱯᱨᱮᱱᱴᱤᱥ ᱟᱹᱣᱨᱤ ᱡᱚᱭᱮᱱ ᱨᱮ, ᱢᱟᱲᱟᱝ ᱢᱤᱫᱴᱤᱡ ᱮᱢ ᱪᱤᱱᱛᱟ ᱠᱮᱜᱼᱟ, ᱤᱧ ᱡᱚᱭᱮᱱ ᱠᱟᱛᱮ ᱚᱸᱰᱮ ᱪᱮᱫ ᱠᱚᱧ ᱠᱟᱹᱢᱤᱭᱟ, ᱤᱧ ᱢᱟ ᱪᱮᱫ ᱦᱚᱸ ᱵᱟᱹᱧ ᱵᱟᱲᱟᱭᱟ, ᱠᱚᱢᱯᱤᱭᱩᱴᱟᱨ ᱚᱛᱟ ᱵᱟᱹᱧ ᱵᱟᱲᱟᱭᱟ, ᱚᱸᱰᱮ ᱪᱟᱞᱟᱣ ᱠᱟᱛᱮ ᱪᱮᱫ ᱤᱧ ᱪᱤᱠᱟᱹᱭᱟ, ᱚᱱᱟ ᱢᱤᱫᱴᱤᱡ ᱢᱚᱱᱮ ᱨᱮ ᱛᱟᱢ ᱦᱮᱡ ᱮᱱᱟ ᱪᱮ ᱵᱟᱝ, ᱵᱷᱟᱵᱽᱱᱟ ᱦᱮᱡ ᱮᱱᱟ ᱪᱮ ᱵᱟᱝ? ᱦᱚᱸ᱾ ᱛᱚ ᱪᱟᱞᱟᱣ ᱮᱱᱟᱢ, 1 ᱢᱟᱥ ᱯᱚᱨᱮ ᱟᱢ ᱴᱷᱮᱱ ᱢᱤᱫᱴᱤᱡ ᱪᱮᱧᱡᱮᱥ ᱦᱮᱡ ᱮᱱᱟ ᱪᱮ ᱵᱟᱝ? ᱦᱮᱸ, ᱪᱮᱧᱡᱮᱥ ᱦᱮᱡ ᱠᱚᱜᱼᱟ᱾ ᱡᱮᱦᱮᱛᱩ ᱚᱸᱰᱮ ᱢᱤᱫᱴᱤᱡ ᱚᱨᱜᱟᱱᱟᱭᱡᱮᱥᱚᱱ ᱨᱮᱢ ᱠᱟᱹᱢᱤ ᱠᱟᱱᱟ᱾ ᱚᱸᱰᱮ ᱢᱮᱱᱟᱜ ᱠᱚᱣᱟ, HR ᱢᱮᱱᱟᱜ ᱠᱚᱣᱟ, ᱯᱷᱟᱭᱱᱟᱱᱥ ᱢᱮᱱᱟᱜ ᱠᱚᱣᱟ, ᱛᱟᱨᱯᱚᱨᱮ ᱟᱹᱰᱤᱜᱟᱱ ᱵᱷᱤᱱᱟᱹ ᱵᱷᱤᱱᱟᱹ ᱰᱤᱯᱟᱨᱴᱢᱮᱱᱴ ᱢᱮᱱᱟᱜ ᱠᱚᱣᱟ, ᱥᱮᱯᱴᱤ ᱰᱤᱯᱟᱨᱴᱢᱮᱱᱴ ᱢᱮᱱᱟᱜ ᱠᱚᱣᱟ᱾ ᱩᱱᱠᱩ ᱛᱩᱞᱩᱡ ᱟᱢ ᱢᱤᱫᱴᱤᱡ ᱵᱮᱞᱮᱱᱥ ᱫᱚᱦᱚ ᱯᱟᱲᱟᱣ ᱟᱢᱟ᱾ ᱟᱠᱚ ᱡᱟᱦᱟᱸ ᱠᱟᱹᱢᱤ ᱠᱚ ᱮᱢᱟᱢᱟ, ᱚᱱᱟ ᱠᱟᱹᱢᱤ ᱞᱟᱹᱜᱤᱫ ᱮᱢ ᱪᱮᱥᱴᱟᱭᱟ, ᱟᱨ ᱵᱟᱲᱟᱭ ᱠᱟᱜ ᱠᱷᱟᱱᱮᱢ ᱠᱟᱹᱢᱤ ᱠᱟᱛᱮᱢ ᱫᱮᱠᱷᱟᱣᱟ᱾ ᱫᱮᱠᱷᱟᱣ, ᱦᱮᱸ᱾ ᱪᱮ ᱵᱟᱝ? ᱛᱚ ᱚᱱᱠᱟ ᱜᱮ ᱟᱢ ᱢᱤᱫᱴᱤᱡ ᱥᱴᱮᱯ ᱮᱢ ᱢᱟᱲᱟᱝ ᱞᱮᱱ ᱱᱟᱝ, ᱱᱟᱣᱟᱱᱟᱜ ᱢᱤᱫᱴᱤᱡ ᱮᱢ ᱪᱮᱫ ᱫᱟᱲᱮᱭᱟᱜᱼᱟ᱾ ᱟᱢ ᱢᱤᱫᱴᱤᱡ ᱦᱚᱨ ᱵᱟᱢ ᱧᱮᱞ ᱟᱠᱟᱫ, ᱢᱤᱫᱴᱤᱡ ᱵᱩᱨᱩᱢ ᱪᱟᱞᱟᱣ ᱟᱠᱟᱱᱟ᱾ ᱵᱩᱨᱩᱢ ᱥᱮᱱᱚᱜᱼᱟ, ᱚᱸᱰᱮ ᱢᱟ ᱦᱚᱨ ᱢᱟ ᱵᱟᱹᱱᱩᱜᱼᱟ ᱪᱮ᱾ ᱚᱠᱟ ᱥᱮᱫ ᱪᱚᱝ ᱥᱟᱦᱟᱱ ᱪᱚᱝ ᱮᱢ ᱯᱟᱱᱛᱮᱭᱟ, ᱵᱟᱝᱠᱷᱟᱱ ᱥᱟᱠᱟᱢ ᱪᱚᱝ ᱮᱢ ᱯᱟᱱᱛᱮᱭᱟ, ᱢᱤᱫ ᱴᱷᱮᱱ ᱢᱟ ᱵᱟᱭ ᱛᱟᱦᱮᱱᱟ, ᱚᱱᱟ ᱢᱟ ᱯᱟᱱᱛᱮ ᱯᱟᱲᱟᱜᱼᱟ ᱵᱩᱨᱩ ᱨᱮ᱾ ᱯᱟᱲᱟᱜᱼᱟ, ᱦᱮᱸ᱾ ᱛᱚ ᱯᱟᱱᱛᱮ ᱯᱟᱱᱛᱮ ᱛᱮ ᱱᱚᱝᱠᱟᱱ ᱡᱟᱭᱜᱟᱢ ᱥᱮᱴᱮᱨᱚᱜᱼᱟ, ᱛᱟᱭᱚᱢ ᱨᱩᱣᱟᱹᱲ ᱞᱟᱹᱜᱤᱫ ᱦᱚᱨ ᱫᱚᱢ ᱟᱫᱚᱜᱼᱟ᱾ ᱚᱱᱠᱟ ᱜᱮᱭᱟ᱾ ᱨᱩᱣᱟᱹᱲ ᱞᱟᱹᱜᱤᱫ ᱦᱚᱨᱮᱢ ᱟᱫᱚᱜᱼᱟ, ᱮᱱᱠᱷᱟᱱ ᱫᱚ ᱪᱮᱫ ᱟᱢ ᱫᱚ ᱵᱟᱢ ᱨᱩᱣᱟᱹᱲ ᱛᱮ? ᱨᱩᱣᱟᱹᱲ ᱜᱮᱭᱟ, ᱨᱩᱣᱟᱹᱲ ᱢᱟ᱾ ᱚᱸᱰᱮ ᱢᱟ ᱦᱚᱲ ᱢᱟ ᱵᱟᱠᱚ ᱛᱟᱦᱮᱱᱟ, ᱚᱠᱚᱭᱮᱢ ᱠᱩᱞᱤᱭᱮᱭᱟ? ᱦᱮᱸ? ᱱᱤᱡᱮ ᱜᱮ ᱦᱚᱨ ᱯᱟᱱᱛᱮ ᱦᱩᱭᱩᱜᱼᱟ ᱨᱩᱣᱟᱹ ᱞᱟᱹᱜᱤᱫ ᱛᱮ᱾ ᱱᱤᱡᱮ ᱟᱢ ᱠᱟᱴᱟᱢ ᱢᱟᱲᱟᱝ ᱞᱮ ᱮᱱᱟᱝ ᱦᱚᱨᱮᱢ ᱧᱟᱢ ᱫᱟᱲᱮᱭᱟᱜᱼᱟ᱾ ᱧᱟᱢ ᱫᱟᱲᱮᱭᱟᱜᱼᱟ, ᱦᱳᱭ᱾ ᱚᱸᱰᱮ ᱜᱮᱢ ᱛᱤᱸᱜᱩ ᱛᱷᱤᱨᱚᱜ ᱠᱷᱟᱱ ᱚᱸᱰᱮᱢ ᱛᱤᱸᱜᱩ ᱛᱷᱤᱨᱚᱜ ᱠᱷᱟᱱ ᱫᱚ ᱦᱚᱨ ᱵᱟᱢ ᱫᱤᱥᱟᱹᱭᱟ, ᱦᱚᱸ, ᱚᱠᱟ ᱥᱮᱫ ᱤᱧ ᱪᱟᱞᱟᱜᱼᱟ᱾ ᱦᱚᱸ᱾ ᱫᱤᱥᱟᱹ ᱜᱮᱛᱚ ᱛᱟᱢ ᱵᱟᱭ ᱦᱤᱡᱩᱜᱼᱟ᱾ ᱛᱚ, ᱱᱚᱜᱼᱚ ᱱᱚᱝᱠᱟ ᱠᱟᱛᱷᱟ᱾ ᱟᱨ ᱪᱮᱫ ᱤᱧ ᱢᱮᱱᱟ? ᱱᱤᱛᱚᱝ ᱟᱨᱦᱚᱸ ᱩᱭᱦᱟᱹᱨᱮᱢ ᱪᱮᱫ, ᱢᱟᱱᱮ, ᱢᱟᱲᱟᱝ ᱵᱷᱤᱱᱟᱹ ᱞᱮᱠᱟᱧ ᱩᱭᱦᱟᱹᱨ ᱞᱮᱫ ᱛᱟᱦᱮᱱᱚᱜ, ᱟᱨ ᱱᱤᱛᱚᱝ ᱠᱟᱹᱴᱤᱡ ᱟᱢᱮᱢ ᱢᱮᱱ ᱧᱚᱜᱟᱫᱤᱧᱟ ᱢᱮᱱᱛᱮ ᱠᱟᱹᱴᱤᱡ ᱱᱤᱛᱚᱝ ᱩᱭᱦᱟᱹᱨ ᱟᱨᱦᱚᱸ᱾ ᱯᱟᱲᱦᱟᱣ ᱫᱚ ᱟᱢ ᱫᱚ, ᱦᱮᱸ? ᱟᱢ ᱱᱟᱜ ᱢᱮᱱᱟ, ᱦᱟᱹᱱᱠᱩ ᱦᱟᱱᱟ ᱴᱤᱵᱷᱤ ᱠᱚ ᱠᱤᱨᱤᱧ ᱠᱮᱜᱼᱟ, ᱦᱟᱱᱟ ᱰᱤᱥ ᱴᱤᱵᱷᱤ ᱠᱚ ᱞᱟᱜᱟᱣ ᱠᱮᱜᱼᱟ, ᱚᱱᱟ ᱥᱤᱨᱤᱭᱟᱞ ᱟᱵᱚᱣᱟᱜ ᱴᱤᱵᱷᱤ ᱨᱮ ᱵᱟᱭ ᱦᱤᱡᱩᱜ ᱠᱟᱱᱟ᱾ ᱚᱱᱟ ᱤᱭᱩᱴᱤᱭᱩᱵ ᱨᱮᱫᱚ ᱥᱤᱨᱤᱭᱟᱞ ᱫᱚ ᱛᱷᱚᱲᱤ ᱦᱤᱡᱩᱜᱼᱟ᱾ ᱥᱤᱨᱤᱭᱟᱞ ᱯᱷᱤᱨᱤᱭᱟᱞ ᱧᱮᱞ ᱠᱟᱛᱮ ᱴᱟᱭᱤᱢ ᱟᱞᱚᱢ ᱞᱚᱥᱟ᱾ ᱟᱨ ᱱᱤᱭᱩᱡᱽ ᱠᱚ ᱧᱮᱞ ᱢᱮ, ᱵᱳᱨᱤᱝ ᱮᱢ ᱵᱩᱡᱷᱟᱹᱣ ᱠᱷᱟᱱ ᱫᱚ ᱤᱭᱩᱴᱤᱭᱩᱵ ᱨᱮ ᱱᱤᱭᱩᱡᱽ ᱠᱚ ᱧᱮᱞ ᱢᱮ᱾ ᱛᱟᱯᱚᱨᱮ ᱡᱟᱦᱟᱱᱟᱜ ᱯᱟᱴᱷᱚ ᱠᱚ ᱢᱤᱫᱴᱤᱡ ᱟᱢᱟᱜ ᱢᱚᱱᱮᱨᱮ ᱢᱤᱫᱴᱤᱡ ᱠᱚᱥᱪᱮᱱ ᱦᱤᱡᱩᱜ ᱠᱟᱱᱟ, ᱤᱧ ᱢᱟ ᱵᱟᱹᱧ ᱵᱟᱲᱟᱭᱟ ᱵᱮᱝᱠ ᱯᱷᱚᱨᱢ ᱚᱠᱟ ᱞᱮᱠᱟ ᱠᱚ ᱯᱷᱤᱞᱟᱯᱟ, ᱢᱟᱱᱮ ᱰᱤᱯᱚᱡᱤᱴ ᱯᱷᱚᱨᱢ᱾ ᱮᱱᱠᱷᱟᱱ ᱠᱚᱥᱪᱮᱱ ᱢᱟ ᱦᱤᱡᱩᱜ ᱜᱮᱭᱟ, ᱪᱮ ᱢᱤᱢᱤᱫ ᱫᱤᱱ ᱟᱢᱟᱜ ᱠᱟᱹᱢᱤ ᱢᱟ ᱯᱟᱲᱟᱜ ᱜᱮᱭᱟ ᱵᱮᱝᱠ ᱨᱮ, ᱪᱮ ᱵᱟᱝᱟ? ᱯᱚᱭᱥᱟ ᱰᱤᱯᱚᱡᱤᱴ ᱯᱷᱚᱨᱢ ᱚᱠᱟ ᱞᱮᱠᱟᱢ ᱯᱷᱤᱞᱟᱯᱟ? ᱛᱚ ᱟᱢᱟᱜ ᱢᱚᱱᱮᱨᱮ ᱠᱚᱥᱪᱮᱱ ᱦᱤᱡᱩᱜ ᱜᱮᱭᱟ᱾ ᱮᱱᱠᱷᱟᱱ ᱟᱢ ᱱᱤᱡᱮᱛᱮ ᱡᱩᱫᱤ ᱢᱟᱭᱤᱱᱰ ᱮᱢ ᱠᱷᱮᱲᱟᱣᱟ, ᱟᱢ ᱴᱷᱮᱱ ᱢᱟ ᱥᱮᱬᱟ ᱢᱳᱵᱟᱭᱤᱞ ᱢᱮᱱᱟᱜᱼᱟ, ᱤᱭᱩᱴᱤᱭᱩᱵ ᱨᱮᱢ ᱥᱟᱨᱪ ᱞᱮᱠᱷᱟᱱ ᱚᱱᱟ ᱦᱚᱸᱢ ᱪᱮᱫ ᱫᱟᱲᱮᱭᱟᱜᱼᱟ᱾ ᱦᱳᱭ᱾ ᱵᱟᱠᱷᱟᱱ ᱴᱨᱮᱱ ᱛᱮᱢ ᱪᱟᱞᱟᱜ ᱠᱟᱱᱟ, ᱨᱤᱡᱟᱨᱵᱷᱮᱥᱚᱱ ᱚᱠᱟ ᱞᱮᱠᱟ ᱠᱚ ᱨᱤᱡᱟᱨᱵᱷᱮᱥᱚᱱᱟ, ᱛᱚ ᱚᱱᱟ ᱨᱮᱱᱟᱝ ᱜᱟᱭᱤᱰ ᱦᱚᱸ ᱤᱭᱩᱴᱤᱭᱩᱵ ᱠᱷᱚᱱᱮᱢ ᱧᱟᱢ ᱫᱟᱲᱮᱭᱟᱜᱼᱟ᱾ ᱠᱚᱥᱪᱮᱱ ᱦᱤᱡᱩᱜ ᱫᱚᱨᱠᱟᱨ, ᱟᱢ ᱡᱩᱫᱤ ᱪᱤᱱᱛᱟ ᱜᱮ ᱵᱟᱢ ᱪᱤᱱᱛᱟ ᱟᱠᱟᱫᱼᱟ, ᱮᱱᱠᱷᱟᱱ ᱠᱚᱥᱪᱮᱱ ᱫᱚ ᱵᱟᱭ ᱦᱤᱡᱩᱜᱼᱟ᱾ ᱦᱚᱸ, ᱡᱚᱢᱮᱜ ᱟᱹᱧ ᱛᱚ ᱧᱩᱭᱮᱜ ᱟᱹᱧ, ᱟᱨ ᱯᱟᱹᱭᱠᱷᱟᱱᱟ ᱢᱟ ᱢᱮᱱᱟᱜᱼᱟ, ᱞᱟᱡ ᱠᱷᱟᱨᱟᱯ ᱞᱮᱱᱠᱷᱟᱱᱤᱧ ᱪᱟᱞᱟᱜᱼᱟ᱾ ᱤᱱᱟᱹᱜᱮ ᱡᱩᱫᱤᱢ ᱩᱭᱦᱟᱹᱨᱟ, ᱮᱱᱠᱷᱟᱱ ᱫᱚ ᱪᱮᱛᱟᱱ ᱥᱮᱫ ᱫᱚ ᱵᱟᱢ ᱩᱭᱦᱟᱹᱨ ᱫᱟᱲᱮᱭᱟᱜᱼᱟ᱾ ᱢᱤᱫ ᱞᱟᱛᱟᱨ ᱟᱢᱟᱜ ᱪᱟᱨᱤᱯᱚᱴᱮ ᱢᱤᱫᱴᱤᱡ ᱠᱚᱥᱪᱮᱱ ᱫᱚ ᱛᱟᱦᱮᱱ ᱠᱟᱱ ᱜᱮᱭᱟ, ᱚᱱᱟ ᱠᱚᱥᱪᱮᱱ ᱟᱢ ᱵᱟᱢ ᱯᱟᱱᱛᱮ ᱟᱠᱟᱫᱟ᱾ ᱵᱩᱡᱷᱟᱹᱣ ᱫᱟᱲᱮᱭᱟᱜ ᱠᱟᱱᱟᱢ ᱪᱮ ᱵᱟᱝ? ᱡᱤᱨᱳ ᱨᱮᱱᱟᱜ ᱟᱵᱤᱥᱠᱟᱨ ᱚᱠᱟ ᱞᱮᱠᱟ ᱦᱩᱭ ᱞᱮᱱᱟ ᱵᱟᱲᱟᱭ ᱥᱮ ᱵᱟᱝ? ᱡᱤᱨᱳ, ᱱᱚᱝᱠᱟᱱᱤᱡ ᱜᱩᱞᱟᱹᱭ᱾ ᱜᱚᱞ᱾ ᱦᱮᱸ? ᱵᱟᱝ᱾ ᱟᱨ ᱪᱮᱫ ᱤᱧ ᱞᱟᱹᱭᱟ ᱢᱟ, ᱵᱷᱤᱰᱤᱭᱳ ᱟᱹᱰᱤ ᱡᱤᱞᱤᱧ ᱜᱚᱫ ᱠᱟᱫᱟ᱾ ᱱᱮᱠᱥᱴ ᱵᱷᱤᱰᱤᱭᱳ ᱨᱮ ᱟᱨ ᱢᱤᱫᱴᱤᱡ᱾ ᱱᱟ, ᱛᱚ ᱚᱱᱟ ᱵᱷᱟᱥᱟ ᱵᱷᱟᱥᱟ ᱛᱮ ᱤᱧᱟᱹᱜ ᱱᱚᱣᱟ ᱦᱚᱸᱧ ᱰᱷᱤᱞᱟᱹᱣ ᱜᱚᱫ ᱠᱟᱫᱟ᱾ ᱟᱢᱟᱜ ᱚᱞᱚᱜ ᱦᱚᱸᱢ ᱰᱷᱤᱞᱟᱹᱣ ᱠᱮᱜᱼᱟ᱾ ᱱᱚᱜᱼᱚ ᱱᱚᱣᱟ ᱛᱟᱵᱚᱱ ᱯᱟᱲᱦᱟᱣ ᱵᱟᱲᱟ ᱦᱩᱭᱩᱜ ᱠᱟᱱᱟ᱾ ᱛᱚ ᱱᱚᱜᱼᱚ ᱱᱚᱝᱠᱟ᱾ ᱛᱚ ᱛᱮᱦᱮᱧᱟᱜ ᱱᱚᱰᱮ ᱜᱮ ᱢᱩᱪᱟᱹᱫ ᱠᱟᱜ ᱞᱤᱧ ᱛᱟᱵᱚᱱ ᱵᱷᱤᱰᱤᱭᱳ᱾ ᱥᱟᱨ ᱟᱹᱰᱤ ᱜᱟᱱᱮ ᱢᱮᱱ ᱜᱚᱫ ᱠᱮᱜᱼᱟᱭ᱾ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱵᱟᱯᱮ ᱥᱟᱵᱥᱠᱨᱟᱭᱤᱵ ᱟᱠᱟᱫ, ᱚᱵᱚᱥᱥᱳᱭ ᱥᱟᱵᱥᱠᱨᱟᱭᱤᱵ ᱠᱟᱜ ᱯᱮ᱾ ᱟᱵᱚᱣᱟᱜ ᱪᱮᱱᱮᱞ ᱠᱟᱱᱟ᱾ ᱢᱤᱢᱤᱫ ᱫᱷᱟᱣ ᱵᱷᱤᱰᱤᱭᱳ ᱱᱚᱣᱟ ᱠᱷᱟᱹᱛᱤᱨ ᱵᱟᱭ ᱦᱤᱡᱩᱜ ᱠᱟᱱᱟ, ᱟᱹᱲᱤᱥ ᱵᱩᱡᱷᱟᱹᱜ ᱠᱟᱱᱟ᱾ ᱟᱯᱱᱟᱨ ᱢᱟ ᱵᱤᱥᱛᱤ ᱥᱮᱬᱟ ᱤᱭᱩᱴᱩᱵᱟᱨ ᱵᱚᱱ ᱵᱟᱝ ᱠᱟᱱᱟ, ᱮᱱᱠᱷᱟᱱ ᱢᱤᱢᱤᱫ ᱫᱷᱟᱣ ᱟᱹᱲᱤᱥ ᱵᱩᱡᱷᱟᱹᱜ ᱠᱟᱱᱟ, ᱦᱮᱸ, ᱱᱚᱣᱟ ᱵᱷᱤᱰᱤᱭᱳ ᱠᱚ ᱚᱠᱚᱭ ᱵᱮᱱᱟᱣ ᱵᱟᱲᱟᱭᱟ? ᱛᱚ ᱱᱚᱜᱼᱚ ᱱᱚᱝᱠᱟ ᱩᱭᱦᱟᱹᱨ ᱠᱟᱛᱮᱱ ᱵᱷᱤᱰᱤᱭᱳ ᱵᱟᱝ ᱵᱮᱱᱟᱣ ᱦᱩᱭᱩᱜ ᱠᱟᱱ ᱛᱟᱦᱮᱸᱫ᱾ ᱟᱫᱚ ᱢᱤᱢᱤᱫ ᱫᱷᱟᱣ ᱩᱭᱦᱟᱹᱨ ᱦᱩᱭᱩᱜ ᱠᱟᱱᱟ, ᱡᱟᱦᱟᱸ ᱞᱮᱠᱟ ᱜᱮ ᱵᱮᱱᱟᱣ ᱵᱟᱲᱟ ᱦᱩᱭᱩᱜᱼᱟ᱾ ᱛᱚ ᱱᱚᱜᱼᱚ ᱱᱚᱝᱠᱟ ᱱᱟᱦᱟᱜ ᱡᱟᱦᱟᱸ ᱞᱮᱠᱟ ᱜᱮ ᱵᱮᱱᱟᱣ ᱵᱟᱲᱟ ᱦᱩᱭᱩᱜ ᱠᱟᱱᱟ᱾ ᱟᱯᱮ ᱠᱚ ᱟᱹᱞᱤᱧᱟᱜ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱧᱚᱜ ᱠᱟᱜ ᱛᱟᱵᱚᱱ, ᱥᱟᱵᱥᱠᱨᱟᱭᱤᱵ ᱟᱨ ᱱᱟᱯᱟᱭ ᱱᱟᱯᱟᱭ ᱠᱚᱢᱮᱱᱴ ᱛᱟᱵᱚᱱ ᱯᱮ᱾ ᱵᱟᱹᱲᱤᱡ ᱵᱟᱹᱲᱤᱡ ᱟᱞᱚᱯᱮ ᱠᱚᱢᱮᱱᱴᱟ᱾ ᱵᱟᱹᱲᱤᱡ ᱠᱚᱢᱮᱱᱴ ᱫᱚ ᱯᱟᱲᱦᱟᱣ ᱦᱚᱸ ᱵᱟᱹᱞᱤᱧ ᱯᱟᱲᱦᱟᱣᱮᱫᱼᱟ, ᱰᱤᱞᱤᱴ ᱠᱟᱜ ᱠᱟᱱᱟᱞᱤᱧ᱾ ᱦᱳᱭ, ᱚᱱᱟ ᱫᱚ ᱴᱷᱟᱹᱣᱠᱟᱹ ᱜᱮᱭᱟ᱾ ᱵᱮᱠᱟᱨ ᱟᱯᱮᱭᱟᱜ ᱠᱚᱢᱮᱱᱴ ᱠᱟᱹᱢᱤ ᱨᱮ ᱵᱟᱭ ᱞᱟᱜᱟᱜᱼᱟ, ᱦᱚᱲ ᱦᱚᱸ ᱵᱟᱠᱚ ᱧᱮᱞ ᱫᱟᱲᱮᱭᱟᱜᱼᱟ, ᱟᱹᱞᱤᱧ ᱦᱚᱸ ᱵᱟᱹᱞᱤᱧ ᱧᱮᱞᱮᱫᱼᱟ᱾ ᱠᱷᱟᱨᱟᱯ ᱠᱚᱢᱮᱱᱴ ᱞᱟᱹᱜᱤᱫ ᱱᱟᱦᱟᱜ᱾ ᱟᱨ ᱵᱮᱥ ᱠᱚᱢᱮᱱᱴ ᱞᱟᱹᱜᱤᱫ ᱢᱟ ᱛᱟᱦᱮᱱ ᱠᱟᱱ ᱜᱮᱭᱟ, ᱯᱤᱱ ᱠᱟᱛᱮ ᱞᱤᱧ ᱫᱚᱦᱚ ᱠᱟᱜ ᱠᱟᱱᱟ᱾ ᱱᱚᱜᱼᱚ ᱱᱚᱝᱠᱟ ᱛᱟᱵᱚᱱ ᱱᱚᱣᱟ ᱟᱵᱚᱣᱟᱜ ᱪᱮᱱᱮᱞ ᱟᱯᱮ ᱠᱚ ᱵᱮᱜᱚᱨ, ᱟᱯᱮ ᱠᱚᱣᱟᱜ ᱜᱚᱲᱚ ᱵᱮᱜᱚᱨ ᱱᱚᱣᱟ ᱢᱟᱲᱟᱝ ᱥᱮᱫ ᱵᱟᱭ ᱥᱮᱱ ᱫᱟᱲᱮᱭᱟᱜᱼᱟ᱾ ᱚᱱᱟ ᱪᱤᱠᱟᱹ ᱟᱯᱮ ᱠᱚᱣᱟᱜ ᱜᱚᱲᱚ ᱟᱹᱰᱤ ᱞᱟᱹᱠᱛᱤ ᱠᱟᱱᱟ᱾ ᱡᱚᱛᱚ ᱠᱷᱚᱱ ᱰᱷᱮᱨ ᱠᱷᱚᱱ ᱰᱷᱮᱨ ᱛᱮ ᱥᱟᱵᱥᱠᱨᱟᱭᱤᱵ ᱛᱟᱵᱚᱱ ᱯᱮ, ᱞᱟᱭᱤᱠ ᱯᱮ, ᱥᱮᱭᱟᱨ ᱯᱮ᱾ ᱟᱨ ᱪᱮᱫ ᱤᱧ ᱢᱮᱱᱟ, ᱢᱩᱪᱟᱹᱫ ᱠᱟᱜ ᱢᱮ᱾ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫ ᱫᱚᱦᱚᱭᱮᱫᱼᱟ᱾ ᱢᱩᱪᱟᱹᱫ ᱨᱮ ᱟᱯᱮ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱵᱤᱫᱟᱹᱭ ᱡᱚᱦᱟᱨ᱾